ᱟᱥᱤᱨᱵᱟᱫᱽ ᱠᱤᱱ ᱮᱢᱟᱫ ᱵᱚᱱᱟ ᱯᱤᱞᱪᱩ ᱦᱟᱲᱟᱢ ᱯᱤᱞᱪᱩ ᱵᱩᱲᱦᱤ, ᱟᱹᱥᱩᱞ ᱠᱮᱫ ᱵᱚᱱᱟ ᱠᱚ ᱟᱭᱳ ᱵᱟᱵᱟ᱾ ᱟᱹᱥᱩᱞ ᱠᱮᱫ ᱛᱟᱭᱚᱢ ᱚᱞ ᱠᱤᱱ ᱪᱮᱫ ᱠᱮᱫ ᱵᱚᱱᱟ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ᱾ ᱞᱟᱥᱴ ᱨᱮ ᱫᱩᱲᱩᱵ ᱟᱠᱟᱱ ᱠᱷᱚᱱ ᱯᱷᱟᱥᱴ ᱨᱮ ᱞᱟᱭᱤᱱ ᱡᱟᱠ ᱡᱟᱦᱟᱸ ᱵᱚᱱ ᱫᱩᱲᱩᱵ ᱟᱠᱟᱱᱟ, ᱡᱮᱛᱮ ᱠᱚᱴᱷᱮᱱ ᱜᱮ ᱟᱹᱞᱤᱧᱟᱜ ᱟᱹᱰᱤ ᱞᱟᱥᱟᱬᱦᱮᱫ ᱡᱚᱦᱟᱨ ᱟᱨ ᱜᱚᱰ ᱡᱚᱦᱟᱨ᱾ ᱡᱮᱢᱚᱱ ᱟᱹᱰᱤ ᱨᱟᱹᱥᱠᱟᱹ ᱛᱮ ᱱᱚᱣᱟ ᱡᱚᱦᱟᱨ ᱞᱩᱜᱩ ᱵᱩᱨᱩ ᱯᱩᱦᱩ ᱞᱮᱠᱟ ᱚᱴᱟᱝ ᱥᱮᱴᱮᱨᱚᱜ ᱢᱟ ᱯᱤᱞᱪᱩ ᱦᱟᱲᱟᱢ ᱯᱤᱞᱪᱩ ᱵᱩᱰᱷᱤ ᱴᱷᱮᱱ᱾ ᱛᱚᱵᱮ ᱟᱹᱰᱤ ᱠᱷᱟᱴᱚ ᱢᱚᱪᱟ ᱛᱮᱞᱤᱧ ᱢᱮᱱᱟ, ᱪᱮᱫᱟᱜ ᱵᱮᱲᱟ ᱠᱚᱦᱚᱸ ᱚᱱᱠᱟᱱ ᱜᱮᱭᱟ᱾ ᱟᱵᱚᱣᱟᱜ ᱡᱟᱦᱟᱸ ᱢᱮᱱ ᱨᱮᱭᱟᱜ ᱠᱟᱛᱷᱟ ᱫᱚ ᱦᱩᱭᱩᱜ ᱠᱟᱱᱟ ᱟᱵᱚᱣᱟᱜ ᱞᱟᱹᱠᱛᱤ, ᱡᱟᱱᱟᱢ ᱠᱷᱚᱱ ᱜᱩᱡᱩᱜ ᱡᱟᱠ ᱨᱮᱭᱟᱜ ᱡᱟᱦᱟᱸ ᱚᱫᱷᱤᱠᱟᱨ ᱠᱟᱱᱟ, ᱯᱞᱟᱥ ᱚᱱᱟ ᱵᱟᱧᱪᱟᱣ ᱛᱟᱦᱮᱱ ᱛᱩᱞᱩᱡ ᱛᱮ ᱟᱵᱚᱣᱟᱜ ᱚᱫᱷᱤᱠᱟᱨ ᱪᱮᱫ ᱠᱟᱱᱟ, ᱪᱮᱫ ᱞᱮᱠᱟᱨᱮ ᱚᱱᱟ ᱵᱚᱱ ᱧᱟᱢ ᱫᱟᱲᱮᱭᱟᱜᱼᱟ, ᱧᱟᱢ ᱨᱮᱭᱟᱜ ᱦᱚᱠᱫᱟᱨ ᱠᱟᱱᱟ ᱵᱚᱱ, ᱪᱮᱫᱟᱜ ᱵᱟᱵᱚᱱ ᱧᱟᱢᱮᱜᱼᱟ? ᱱᱚᱣᱟ ᱦᱩᱭᱩᱜ ᱠᱟᱱᱟ ᱢᱩᱲ ᱞᱚᱠᱠᱷᱚ᱾ ᱟᱵᱚ ᱵᱚᱱ ᱡᱟᱱᱟᱢᱮᱱᱟ, ᱟᱥᱤᱨᱵᱟᱫᱽ ᱠᱤᱱ ᱮᱢᱟᱫ ᱵᱚᱱᱟ ᱯᱤᱞᱪᱩ ᱦᱟᱲᱟᱢ ᱯᱤᱞᱪᱩ ᱵᱩᱲᱦᱤ, ᱟᱹᱥᱩᱞ ᱠᱮᱫ ᱵᱚᱱᱟ ᱠᱚ ᱟᱭᱳ ᱵᱟᱵᱟ᱾ ᱟᱹᱥᱩᱞ ᱠᱮᱫ ᱛᱟᱭᱚᱢ ᱚᱞ ᱠᱤᱱ ᱪᱮᱫ ᱠᱮᱫ ᱵᱚᱱᱟ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ᱾ ᱟᱹᱥᱩᱞ ᱠᱮᱫ ᱵᱚᱱᱟ ᱠᱚ, ᱟᱵᱚ ᱵᱚᱱ ᱫᱟᱲᱮ ᱥᱮᱬᱟᱭᱮᱱᱟ, ᱛᱚ ᱚᱞ ᱠᱤᱱ ᱪᱮᱫ ᱠᱮᱫ ᱵᱚᱱᱟ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ᱾ ᱛᱚ ᱚᱱᱟ ᱚᱞ ᱠᱷᱚᱱ ᱜᱮ ᱟᱵᱚᱣᱟᱜ ᱚᱞᱚᱝ ᱨᱮ, ᱢᱚᱞᱚᱝ ᱨᱮ, ᱦᱟᱛᱟᱝ ᱨᱮ ᱵᱩᱫᱷᱤ ᱵᱤᱵᱮᱠ ᱦᱮᱡ ᱮᱱᱟ᱾ ᱚᱱᱟ ᱵᱩᱫᱷᱤ ᱛᱮᱜᱮ ᱟᱨᱦᱚᱸ ᱮᱴᱟᱜ ᱠᱚᱦᱚᱸ ᱵᱚᱱ ᱚᱞ ᱮᱱᱟ᱾ ᱚᱞ ᱮᱱᱟ ᱵᱚ, ᱫᱟᱲᱮ ᱥᱮᱬᱟᱭᱮᱱᱟ ᱵᱚ, ᱟᱵᱚᱣᱟᱜ ᱢᱚᱡᱩᱨᱤ ᱵᱚᱱ ᱧᱟᱢ ᱠᱮᱜᱼᱟ᱾ ᱢᱚᱡᱩᱨᱤ ᱵᱚᱱ ᱧᱟᱢ ᱠᱮᱜᱼᱟ ᱫᱚ ᱠᱷᱟᱹᱞᱤ ᱢᱩᱞᱤᱭᱟᱹ ᱞᱮᱠᱟ ᱵᱚᱱ ᱩᱭᱦᱟᱹᱨ ᱠᱮᱜᱼᱟ᱾ ᱵᱟᱵᱟ ᱰᱚᱠᱴᱚᱨ ᱚᱢᱵᱮᱫᱠᱚᱨ ᱡᱟᱦᱟᱸ ᱥᱚᱝᱵᱤᱫᱷᱟᱱ ᱠᱤᱱ ᱵᱮᱱᱟᱣ ᱟᱠᱟᱫᱼᱟ, ᱚᱱᱟ ᱥᱚᱝᱵᱤᱫᱷᱟᱱ ᱠᱷᱚᱱ ᱟᱡᱛᱮ ᱦᱮᱡ ᱞᱮᱱ ᱞᱮᱠᱟ ᱦᱤᱡᱩᱜ ᱠᱟᱱᱟ᱾ ᱠᱤᱱᱛᱩ ᱟᱵᱚᱣᱟᱜ ᱱᱚᱞᱮᱡᱽ ᱡᱩᱫᱤ ᱵᱚᱱ ᱮᱯᱞᱟᱭᱟ, ᱡᱟᱦᱟᱸ ᱦᱤᱡᱩᱜ ᱠᱟᱱᱟ, ᱚᱱᱟ ᱨᱮᱭᱟᱜ ᱟᱨᱦᱚᱸ 10 ᱜᱩᱬ ᱦᱤᱡᱩᱜᱼᱟ ᱦᱩᱱᱟᱹᱝ᱾ ᱛᱚᱵᱮ ᱟᱵᱚᱣᱟᱜ ᱪᱷᱩᱴᱟᱹᱣ ᱵᱟᱹᱱᱩᱜᱼᱟ᱾ ᱟᱵᱚᱣᱟᱜ ᱪᱷᱩᱴᱟᱹᱣ ᱡᱩᱫᱤ ᱢᱮᱱᱟᱜᱼᱟ, ᱟᱹᱰᱤ ᱠᱚᱢ ᱪᱷᱩᱴᱟᱹᱣ ᱢᱮᱱᱟᱜᱼᱟ᱾ ᱚᱠᱚᱭ ᱠᱚ ᱪᱷᱩᱴᱟᱹᱜ ᱠᱟᱱᱟ? ᱡᱟᱦᱟᱸᱭ ᱠᱚ ᱟᱵᱚᱨᱮᱱ ᱯᱚᱪᱷᱚ ᱥᱨᱮᱬᱤ ᱨᱮ ᱢᱮᱱᱟᱜ ᱠᱚᱣᱟ, ᱩᱱᱠᱩ ᱜᱮ ᱰᱷᱮᱨ ᱠᱚ ᱪᱷᱩᱴᱟᱹᱜ ᱠᱟᱱᱟ᱾ ᱢᱟᱲᱟᱝ ᱥᱨᱮᱬᱤ ᱨᱮ ᱡᱟᱦᱟᱸᱭ ᱢᱮᱱᱟᱜ ᱵᱚᱱᱟ, ᱡᱟᱦᱟᱸ ᱯᱷᱨᱚᱱᱴ ᱞᱟᱭᱤᱱ ᱨᱮ ᱢᱮᱱᱟᱜ ᱵᱚᱱᱟ, ᱟᱹᱰᱤ ᱡᱟᱦᱟᱸ ᱠᱚ ᱚᱞ ᱟᱠᱟᱱᱟ, ᱟᱹᱰᱤ ᱟᱹᱰᱤ ᱠᱳᱣᱟᱞᱤᱯᱷᱤᱠᱮᱥᱚᱱ ᱠᱚ ᱦᱟᱛᱟᱣ ᱟᱠᱟᱫᱼᱟ, ᱩᱱᱠᱩ ᱢᱟ ᱟᱹᱰᱤ ᱯᱟᱹᱪᱷᱞᱟᱹ ᱨᱮᱠᱚ ᱛᱟᱦᱮᱱ ᱠᱟᱱᱟ᱾ ᱠᱟᱨᱚᱱ ᱤᱧᱟᱹᱜ ᱥᱚᱝᱥᱟᱨ, ᱤᱧᱤᱡ ᱜᱤᱫᱽᱨᱟᱹ ᱯᱤᱫᱽᱨᱟᱹ ᱟᱹᱰᱤ ᱱᱟᱯᱟᱭ ᱨᱮ ᱢᱮᱱᱟᱜ ᱠᱚᱣᱟ᱾ ᱥᱚᱢᱟᱡᱽ ᱛᱤᱱᱟᱹᱜ ᱞᱟᱛᱟᱨᱚᱜ ᱠᱟᱱᱟ, ᱚᱱᱟ ᱪᱤᱱᱛᱟᱹ ᱫᱷᱟᱨᱟ ᱫᱚ ᱟᱹᱰᱤ ᱠᱚᱢ᱾ ᱵᱩᱫᱽᱫᱷᱤᱡᱤᱵᱤ ᱡᱟᱦᱟᱸ ᱢᱮᱱᱟᱜ ᱵᱚᱱᱟ, ᱯᱟᱞᱮᱱ ᱵᱩᱫᱽᱫᱷᱤᱡᱤᱵᱤ ᱵᱷᱤᱛᱤᱨ ᱠᱷᱚᱱ 2% ᱜᱮ ᱥᱚᱢᱟᱡᱽ ᱨᱮᱭᱟᱜ ᱫᱚᱠᱚ ᱩᱭᱦᱟᱹᱨᱮᱜᱼᱟ᱾ ᱡᱩᱫᱤ ᱵᱩᱫᱽᱫᱷᱤᱡᱤᱵᱤ ᱵᱷᱤᱛᱨᱤ ᱠᱷᱚᱱ ᱟᱵᱚ 50% ᱦᱚᱲ ᱚᱱᱟ ᱠᱚ ᱩᱭᱦᱟᱹᱨ ᱠᱮᱭᱟ, ᱥᱚᱢᱟᱡᱽ ᱪᱮᱫᱟᱜ ᱯᱟᱹᱪᱷᱞᱟᱹ ᱨᱮ ᱢᱮᱱᱟᱜᱼᱟ? ᱰᱚᱠᱴᱚᱨ ᱚᱢᱵᱮᱫᱠᱚᱨ ᱡᱟᱦᱟᱸ ᱚᱞ ᱟᱠᱟᱫᱼᱟ, ᱚᱱᱟ ᱫᱚ ᱟᱹᱰᱤ ᱵᱩᱞᱮᱴ ᱯᱨᱩᱯᱷ, ᱥᱚᱢᱟᱡᱽ ᱨᱮᱭᱟᱜ ᱵᱩᱞᱮᱴ ᱯᱨᱩᱯᱷ ᱞᱮᱠᱟ᱾ ᱚᱠᱚᱭ ᱦᱚᱸ ᱪᱮᱫ ᱦᱚᱸ ᱵᱟᱭ, ᱢᱟᱱᱮ, ᱵᱚᱛᱚᱨ ᱦᱚᱪᱚ ᱫᱟᱲᱮᱭᱟᱵᱚᱱᱟ, ᱟᱵᱚᱣᱟᱜ ᱦᱟᱹᱴᱤᱧ ᱵᱟᱭ ᱫᱟᱲᱮᱭᱟᱜᱼᱟ, ᱮᱲᱮ ᱵᱟᱭ ᱫᱟᱲᱮᱭᱟᱵᱚᱱᱟ᱾ ᱛᱚᱵᱮ ᱵᱩᱫᱽᱫᱷᱤᱡᱤᱵᱤ ᱡᱟᱦᱟᱸ ᱢᱮᱱᱟᱜ ᱠᱚᱣᱟ, ᱩᱱᱠᱩ ᱜᱮ ᱡᱩᱫᱤ ᱟᱵᱚ ᱵᱩᱫᱽᱫᱷᱤ ᱵᱟᱠᱚ ᱫᱮᱠᱷᱟᱣ ᱵᱚᱱ ᱠᱟᱱᱟ, ᱚᱱᱟᱛᱮ ᱯᱟᱹᱪᱷᱞᱟᱹ ᱨᱮᱜᱮ ᱢᱮᱱᱟᱜ ᱵᱚᱱᱟ᱾ ᱛᱚᱵᱮ ᱱᱤᱛᱚᱜ ᱡᱟᱦᱟᱸ ᱱᱩᱠᱩ ᱰᱤᱥᱴᱨᱤᱠᱴ ᱨᱮᱱ ᱠᱚᱲᱟ ᱠᱚ, ᱠᱚᱢᱤᱴᱤ ᱠᱚᱲᱟ ᱠᱚ, ᱢᱟᱥᱟ ᱟᱨᱢᱤ ᱠᱚᱲᱟ ᱠᱚ, ᱱᱩᱠᱩ ᱫᱚ ᱠᱚᱲᱟ ᱫᱚᱠᱚ ᱵᱟᱝ ᱠᱟᱱᱟ, ᱵᱟᱭᱟᱨ ᱠᱚᱲᱟ ᱠᱟᱱᱟ ᱠᱚ᱾ ᱱᱤᱛᱚᱜᱟᱜ ᱥᱤᱪᱩᱭᱮᱥᱚᱱ ᱨᱮ ᱡᱟᱦᱟᱸ ᱱᱩᱠᱩ ᱵᱟᱭᱟᱨ ᱠᱚᱲᱟ ᱠᱚ ᱪᱷᱩᱴᱟᱹᱣ ᱟᱠᱟᱱᱟ ᱟᱨ ᱡᱟᱦᱟᱸ ᱠᱚ ᱠᱟᱹᱢᱤ ᱠᱟᱱᱟ, ᱚᱱᱟ ᱵᱟᱭᱟᱨ ᱜᱮ᱾ ᱵᱤᱨ ᱫᱚᱠᱚ ᱵᱟᱭᱟᱨ ᱠᱟᱱᱟ, ᱵᱟᱭᱟᱨ ᱜᱮᱠᱚ ᱵᱤᱨ ᱠᱟᱱᱟ᱾ ᱱᱩᱠᱩ ᱡᱩᱫᱤ ᱟᱵᱚ ᱱᱟᱥᱮ ᱜᱚᱲᱚ ᱥᱚᱯᱚᱦᱚᱫ ᱵᱚᱱ ᱮᱢᱟ ᱠᱚᱣᱟ, ᱟᱹᱰᱤ ᱠᱚ ᱢᱟᱲᱟᱝᱚᱜᱼᱟ᱾ ᱛᱚᱵᱮ ᱟᱹᱞᱤᱧ ᱞᱤᱧ ᱩᱭᱦᱟᱹᱨᱟ ᱟᱨ ᱡᱮᱛᱮ ᱦᱚᱲ ᱴᱷᱮᱱ ᱟᱨᱫᱟᱥ, ᱟᱯᱮᱭᱟᱜ ᱢᱟᱫᱽᱫᱷᱚᱢ ᱛᱮ, ᱟᱵᱚ ᱱᱚᱣᱟ ᱢᱤᱰᱤᱭᱟ ᱠᱚᱣᱟᱜ ᱢᱟᱫᱽᱫᱷᱚᱢ ᱛᱮ ᱱᱚᱣᱟ ᱥᱚᱢᱵᱟᱫ ᱥᱮᱴᱮᱨᱚᱜ ᱢᱟ ᱵᱩᱫᱽᱫᱷᱤᱡᱤᱵᱤ ᱠᱚᱴᱷᱮᱱ, ᱯᱨᱚᱛᱮᱠ ᱥᱴᱮᱡᱽ ᱨᱮ ᱡᱟᱦᱟᱸᱭ ᱡᱟᱦᱟᱸ ᱨᱮ ᱢᱮᱱᱟᱭᱟ, ᱥᱚᱝᱜᱚᱴᱷᱚᱱ ᱜᱚᱲᱚ ᱞᱟᱜᱟᱫ ᱛᱮ, ᱱᱩᱠᱩ ᱵᱟᱭᱟᱨ ᱠᱚᱲᱟ ᱜᱚᱲᱚ ᱞᱟᱜᱟᱫ ᱛᱮ ᱥᱚᱦᱚᱡᱳᱜᱽ ᱛᱟᱦᱮᱱ ᱢᱟ, ᱮᱰᱵᱷᱟᱭᱤᱥ ᱦᱚᱸ ᱛᱟᱦᱮᱱ ᱢᱟ, ᱢᱮᱱᱴᱟᱞᱤ, ᱯᱷᱤᱡᱤᱠᱟᱞᱤ, ᱢᱚᱱᱤᱴᱟᱨᱤ, ᱡᱟᱦᱟᱸᱭ ᱡᱟᱦᱟᱸ ᱞᱮᱠᱟᱭ ᱫᱟᱲᱮᱭᱟᱜᱼᱟ ᱚᱱᱠᱟ ᱜᱮ ᱮᱢᱟ ᱠᱚᱢᱟ᱾ ᱛᱚ ᱡᱮᱛᱮ ᱦᱚᱲ ᱛᱮ ᱚᱱᱟ ᱠᱟᱹᱢᱤ ᱵᱟᱭ ᱜᱟᱱᱚᱜᱼᱟ, ᱠᱤᱱᱛᱩ ᱡᱟᱦᱟᱸ ᱱᱩᱠᱩ ᱵᱟᱭᱟᱨ ᱠᱚᱲᱟ ᱢᱮᱱᱟᱜ ᱠᱚᱣᱟ, ᱱᱩᱠᱩ ᱜᱮ ᱱᱚᱣᱟ ᱥᱚᱝᱜᱚᱴᱷᱚᱱ ᱫᱚᱠᱚ ᱢᱟᱲᱟᱝ ᱦᱚᱪᱚ ᱫᱟᱲᱮᱭᱟᱜᱼᱟ᱾ ᱟᱨ ᱵᱤᱥᱮᱥ ᱡᱮᱛᱮ ᱜᱮᱵᱚᱱ ᱵᱟᱰᱟᱭᱟ, ᱟᱹᱞᱤᱧ ᱞᱟᱹᱭ ᱠᱟᱛᱮ ᱚᱱᱟ ᱠᱚᱫᱚ ᱞᱟᱵᱷ ᱫᱚ ᱵᱟᱝ ᱠᱟᱱᱟ, ᱠᱤᱱᱛᱩ ᱟᱵᱚ ᱵᱚᱱ ᱚᱞᱚᱜᱼᱟ᱾ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱚᱞ, ᱟᱵᱚᱣᱟᱜ ᱡᱟᱱᱟᱢ ᱟᱲᱟᱝ ᱚᱞ ᱠᱤᱱ ᱮᱢᱟᱫ ᱵᱚᱱᱟ᱾ ᱥᱚᱨᱠᱟᱨ ᱢᱟᱭ ᱮᱢᱟᱫ ᱵᱚᱱᱟ ᱳᱰᱤᱥᱟ ᱨᱮᱫᱚ ᱩᱲᱤᱭᱟᱹ, ᱡᱷᱟᱲᱠᱷᱚᱸᱰ ᱨᱮᱫᱚ, ᱡᱷᱟᱲᱠᱷᱚᱸᱰ ᱛᱟᱵᱚᱱ ᱱᱤᱛᱚᱜ ᱫᱚ ᱚᱱᱟ ᱞᱮᱝᱜᱩᱭᱮᱡᱽ ᱫᱚ ᱚᱱᱟ ᱥᱤᱰᱩᱞ ᱠᱚᱨᱮ ᱢᱮᱥᱟᱣᱮᱱ ᱜᱮᱭᱟ᱾ ᱵᱤᱦᱟᱨ ᱨᱮᱫᱚ ᱵᱤᱦᱟᱨᱤ ᱦᱩᱭᱱᱟ, ᱵᱤᱦᱟᱨ, ᱦᱤᱱᱫᱤ, ᱮᱢᱟᱱ ᱛᱮᱭᱟᱜ ᱥᱴᱮᱴ ᱨᱮ ᱡᱟᱦᱟᱸ ᱞᱮᱠᱟ ᱦᱩᱭᱩᱜ ᱠᱟᱛᱷᱟ, ᱚᱱᱟᱛᱮ ᱪᱟᱹᱠᱨᱤ ᱠᱚᱵᱚᱱ ᱧᱟᱢᱮᱜᱼᱟ᱾ ᱠᱤᱱᱛᱩ ᱟᱵᱚᱣᱟᱜ ᱡᱟᱱᱟᱢ ᱚᱫᱷᱤᱠᱟᱨ ᱡᱟᱦᱟᱸ ᱚᱞ ᱪᱤᱠᱤ, ᱚᱱᱟ ᱫᱚ ᱟᱞᱚᱵᱚᱱ ᱦᱤᱲᱤᱧ ᱢᱟ, ᱟᱨᱦᱚᱸ ᱵᱚᱱ ᱫᱟᱲᱮ ᱥᱮᱬᱟᱭ ᱢᱟ᱾ ᱚᱱᱟ ᱢᱟᱫᱽᱫᱷᱚᱢ ᱛᱮᱦᱚᱸ ᱟᱹᱰᱤ ᱰᱷᱮᱨ ᱚᱫᱷᱤᱠᱟᱨ ᱵᱚᱱ ᱧᱟᱢ ᱫᱟᱲᱮᱭᱟᱜᱼᱟ᱾ ᱛᱚᱵᱮ ᱟᱹᱞᱤᱧᱟᱜ ᱤᱱᱴᱨᱳᱰᱟᱠᱥᱚᱱ ᱢᱟ ᱱᱟᱦᱟᱜ ᱠᱤᱱ ᱞᱟᱹᱭ ᱠᱮᱜᱼᱟ᱾ ᱟᱹᱞᱤᱧ ᱫᱚ ᱢᱚᱝᱜᱚᱞ ᱢᱟᱨᱟᱱᱰᱤ, ᱟᱹᱞᱤᱧ ᱨᱩᱨᱟᱞ ᱵᱮᱝᱠ ᱨᱮ ᱞᱤᱧ ᱥᱟᱨᱵᱷᱤᱥ ᱛᱟᱦᱮᱸᱫ, ᱨᱤᱴᱟᱭᱟᱨ ᱠᱮᱜᱼᱟ ᱞᱤᱧ, 4 ᱥᱮᱨᱢᱟ ᱦᱩᱭᱱᱟ᱾ ᱛᱚᱵᱮ ᱠᱚᱲᱟ ᱠᱚ ᱡᱟᱦᱟᱸ ᱡᱩᱫᱤ ᱮᱰᱵᱷᱟᱭᱤᱥ ᱥᱚᱢᱚᱭ ᱥᱚᱢᱚᱭ ᱨᱮ ᱠᱚᱱᱴᱟᱠᱴ ᱛᱟᱦᱮᱱ ᱠᱟᱱ ᱜᱮᱭᱟ, ᱠᱚᱲᱟ ᱠᱚ ᱡᱟᱦᱟᱸ ᱠᱚ ᱢᱮᱱᱟ ᱫᱤᱥ ᱦᱩᱫᱤᱥ, ᱟᱹᱞᱤᱧᱟᱜ ᱡᱟᱦᱟᱸ ᱛᱤᱱᱟᱹᱜ ᱦᱩᱰᱤᱧ ᱵᱚᱦᱚᱜ ᱨᱮ ᱢᱮᱱᱟᱜᱼᱟ, ᱚᱱᱟ ᱠᱚᱫᱚ ᱞᱤᱧ ᱞᱟᱹᱭ ᱥᱚᱫᱚᱨ ᱟᱠᱚ ᱠᱟᱱ ᱜᱮᱭᱟ᱾ ᱛᱚᱵᱮ ᱟᱹᱞᱤᱧᱟᱜ ᱠᱚᱲᱟᱢ ᱦᱚᱸ ᱣᱮᱞᱠᱟᱢᱮᱜᱼᱟᱭ 24 ᱜᱷᱚᱱᱴᱟ, ᱟᱹᱞᱤᱧᱟᱜ ᱵᱩᱫᱽᱫᱷᱤ ᱦᱚᱸᱭ ᱣᱮᱞᱠᱟᱢᱮᱜᱼᱟ 24 ᱜᱷᱚᱱᱴᱟ᱾ ᱟᱹᱞᱤᱧ ᱥᱮᱱ ᱠᱷᱚᱱ ᱡᱟᱦᱟᱸ ᱛᱤᱱᱟᱹᱜ ᱥᱚᱦᱚᱡᱳᱜᱽ ᱫᱚᱨᱠᱟᱨ, ᱢᱮᱱᱴᱟᱞᱤ, ᱯᱷᱤᱡᱤᱠᱟᱞᱤ, ᱢᱚᱱᱤᱴᱟᱨᱤ, ᱡᱚᱛᱚ ᱨᱚᱠᱚᱢ ᱜᱮ ᱥᱚᱝᱜᱚᱴᱷᱚᱱ ᱞᱟᱹᱜᱤᱫ ᱫᱚ ᱢᱮᱱᱟᱜ ᱞᱤᱧ ᱜᱮᱭᱟ᱾ ᱛᱚᱵᱮ ᱟᱨ ᱡᱟᱦᱟᱱᱟᱜ ᱰᱷᱮᱨ ᱵᱟᱹᱞᱤᱧ ᱢᱮᱱᱟ, ᱱᱚᱣᱟ ᱠᱚ ᱢᱮᱱ ᱠᱟᱛᱮ ᱜᱮᱞᱤᱧ ᱢᱩᱪᱟᱹᱫ ᱠᱮᱜᱼᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱢᱟᱱᱚᱛᱟᱱ ᱟᱵᱚ ᱢᱚᱝᱜᱚᱞ ᱢᱟᱨᱟᱱᱰᱤ ᱜᱚᱢᱠᱮ ᱛᱤᱠᱤᱱ᱾ ᱟᱫᱚ ᱱᱚᱜᱼᱚᱭ ᱡᱚᱛᱚ ᱦᱚᱲ ᱜᱮᱵᱚᱱ ᱵᱟᱰᱟᱭ ᱜᱮᱭᱟ, ᱟᱵᱚ ᱢᱤᱫᱴᱟᱝ ᱟᱹᱫᱤᱵᱟᱹᱥᱤ ᱡᱟᱹᱛᱤ ᱠᱟᱱᱟ ᱵᱚᱱ, ᱟᱵᱚᱣᱟᱜ ᱦᱚᱸ ᱞᱟᱠᱪᱟᱨ, ᱟᱹᱨᱤᱪᱟᱹᱞᱤ, ᱫᱷᱚᱨᱚᱢ, ᱵᱷᱟᱥᱟ ᱥᱟᱱᱟᱢᱟᱜ ᱢᱮᱱᱟᱜᱼᱟ᱾ ᱢᱮᱱᱠᱷᱟᱱ ᱥᱟᱱᱟᱢᱟᱜ ᱛᱟᱦᱮᱱ ᱛᱩᱞᱩᱡ ᱛᱮᱦᱮᱧ ᱪᱮᱫᱟᱜ ᱪᱚᱝ ᱟᱹᱰᱤ ᱱᱤᱫᱷᱟᱹᱱ ᱟᱨ ᱱᱟᱪᱟᱨ ᱞᱮᱠᱟ ᱡᱤᱣᱤ ᱠᱷᱟᱸᱰᱟᱣ ᱦᱩᱭ ᱟᱵᱚᱱ ᱠᱟᱱᱟ᱾ ᱢᱮᱱ ᱜᱟᱱᱚᱜᱼᱟ, ᱛᱮᱦᱮᱧ ᱟᱵᱚ ᱥᱟᱱᱟᱢᱟᱜ ᱛᱟᱦᱮᱱ ᱛᱩᱞᱩᱡ ᱵᱟᱹᱱᱩᱜ ᱥᱟᱞᱟᱜ ᱵᱚᱱ ᱥᱚᱢᱟᱱ ᱟᱠᱟᱱᱟ᱾ ᱟᱨ ᱱᱚᱝᱠᱟ ᱛᱟᱞᱟᱛᱮ ᱛᱮᱦᱮᱧ ᱱᱚᱣᱟ ᱯᱷᱩᱨᱜᱟᱹᱞ ᱫᱤᱥᱚᱢ ᱨᱮ ᱟᱹᱫᱤᱵᱟᱹᱥᱤ ᱠᱚᱣᱟᱜ ᱡᱤᱣᱤ, ᱢᱮᱱᱫᱚ ᱢᱟᱲᱟᱝ ᱥᱮᱱ ᱡᱤᱣᱤ ᱡᱤᱵᱚᱱ, ᱡᱟᱦᱟᱸ ᱡᱤᱵᱚᱱ ᱡᱟᱯᱚᱱ ᱵᱚᱱ ᱢᱮᱱᱮᱜᱼᱟ, ᱱᱚᱣᱟ ᱠᱚᱨᱟᱣ ᱦᱩᱭ ᱟᱵᱚᱱ ᱠᱟᱱᱟ᱾ ᱛᱚ ᱱᱚᱝᱠᱟ ᱛᱤᱱᱟᱹᱜ ᱫᱤᱱ? ᱛᱮᱦᱮᱧ ᱥᱠᱩᱞ ᱠᱚᱞᱮᱡᱽ ᱵᱚᱱ ᱪᱟᱞᱟᱜᱼᱟ, ᱚᱸᱰᱮ ᱟᱵᱚᱣᱟᱜ ᱛᱮ ᱚᱞ ᱯᱟᱲᱦᱟᱣ ᱵᱟᱭ ᱧᱮᱞᱚᱜ ᱠᱟᱱᱟ᱾ ᱟᱵᱚᱣᱟᱜ ᱵᱚᱸᱜᱟ ᱵᱩᱨᱩ ᱴᱷᱟᱶ ᱨᱮ ᱛᱮᱦᱮᱧ ᱥᱚᱨᱠᱟᱨᱟᱜ ᱞᱮᱠᱷᱟ ᱡᱚᱠᱷᱟ ᱨᱮᱠᱚᱨᱰ ᱯᱚᱛᱚᱵ ᱨᱮ ᱵᱟᱹᱱᱩᱜᱼᱟ᱾ ᱛᱮᱦᱮᱧ ᱟᱵᱚᱣᱟᱜ ᱚᱛ ᱦᱟᱥᱟ ᱚᱲᱟᱜ ᱫᱩᱣᱟᱹᱨ ᱨᱮ ᱚᱸᱰᱮ ᱠᱷᱚᱱ ᱟᱵᱚ ᱪᱷᱩᱰᱟᱹᱨ ᱯᱟᱲᱟᱣ ᱟᱵᱚᱱ ᱠᱟᱱᱟ᱾ ᱮᱱᱠᱷᱟᱱ ᱛᱤᱥ ᱵᱚᱱ ᱯᱷᱩᱨᱜᱟᱹᱞᱚᱜᱼᱟ? ᱚᱱᱟᱛᱮ ᱟᱵᱚ ᱠᱚ ᱛᱟᱞᱟᱨᱮ ᱛᱮᱦᱮᱧ ᱡᱩᱢᱤᱫ ᱟᱹᱰᱤ ᱜᱮ ᱫᱚᱨᱠᱟᱨ ᱠᱟᱱᱟ᱾ ᱛᱮᱦᱮᱧ ᱮᱴᱟᱜ ᱡᱟᱹᱛ ᱠᱚ ᱡᱟᱦᱟᱸ ᱞᱮᱠᱟ ᱡᱟᱹᱛᱤ ᱛᱮ, ᱫᱷᱚᱨᱚᱢ ᱛᱮ, ᱚᱱᱟ ᱤᱫᱤ ᱛᱮᱠᱚ ᱡᱩᱢᱤᱫ ᱟᱠᱟᱱᱟ, ᱟᱵᱚ ᱦᱚᱸ ᱛᱮᱦᱮᱧ ᱡᱟᱹᱛᱤ ᱟᱨ ᱫᱷᱚᱨᱚᱢ ᱛᱟᱞᱟᱛᱮ ᱡᱩᱢᱤᱫ ᱦᱩᱭ ᱟᱵᱚᱱᱟ᱾ ᱢᱤᱫᱴᱤᱡ ᱚᱱᱚᱞᱤᱭᱟᱹ ᱜᱚᱢᱠᱮᱭ ᱞᱟᱹᱭ ᱞᱮᱫ ᱞᱮᱠᱟᱱ ᱠᱟᱛᱷᱟ, ᱡᱟᱦᱟᱸᱭ ᱠᱟᱱ ᱜᱮᱭ, ᱡᱟᱦᱟᱸ ᱨᱤᱱᱤᱡ ᱠᱟᱱ ᱜᱮᱭ, ᱡᱟᱹᱛᱤ ᱨᱤᱱᱤᱡ ᱠᱷᱟᱱ ᱫᱚ ᱫᱩᱞᱟᱹᱲ ᱠᱟᱭ ᱢᱮ᱾ ᱚᱱᱟ ᱡᱟᱦᱟᱸ ᱡᱟᱹᱛᱤ ᱫᱩᱞᱟᱹᱲ ᱟᱵᱚ ᱛᱟᱞᱟᱨᱮ ᱡᱟᱱᱟᱢ ᱦᱩᱭ ᱟᱵᱚᱱᱟ᱾ ᱛᱮᱦᱮᱧ ᱱᱚᱣᱟ ᱥᱩᱞᱩᱠ, ᱛᱮᱦᱮᱧ ᱚᱲᱟᱜ ᱫᱩᱣᱟᱹᱨ ᱠᱷᱚᱱ ᱮᱦᱚᱵ ᱠᱟᱛᱮᱱ, ᱟᱹᱛᱩ ᱴᱚᱞᱟ ᱠᱷᱚᱱ ᱮᱦᱚᱵ ᱠᱟᱛᱮᱱ, ᱢᱤᱫᱴᱟᱝ ᱥᱚᱢᱟᱡᱽ ᱛᱟᱞᱟᱨᱮ ᱱᱟᱯᱟᱭ ᱥᱟᱹᱜᱟᱹᱭ, ᱱᱟᱯᱟᱭ ᱩᱭᱦᱟᱹᱨ, ᱢᱤᱫ ᱵᱤᱪᱟᱹᱨ ᱛᱮ ᱛᱚᱞ ᱠᱟᱛᱮᱱ ᱟᱹᱫᱤᱵᱟᱹᱥᱤᱭᱟᱹᱛ ᱵᱷᱟᱵᱽᱱᱟ ᱵᱟᱧᱪᱟᱣ ᱵᱚᱱ ᱫᱚᱦᱚᱭᱟ᱾ ᱛᱚᱵᱮ ᱠᱟᱛᱮᱱ ᱮᱱᱟᱝ ᱜᱮ ᱟᱜᱟᱢ ᱫᱤᱱ ᱨᱮ ᱯᱟᱞᱮᱱ ᱟᱵᱚ ᱢᱤᱫᱴᱤᱡ ᱥᱚᱥᱚᱠᱛᱚ ᱥᱚᱢᱟᱡᱽ ᱞᱮᱠᱟ ᱵᱚᱱ ᱧᱮᱞᱚᱜᱼᱟ᱾ ᱟᱨ ᱮᱴᱟᱜ ᱞᱮᱠᱟᱱ ᱠᱟᱹᱱᱩᱱ ᱦᱤᱡᱩᱜ ᱨᱮᱦᱚᱸ ᱪᱮ ᱟᱵᱚᱨᱮᱱ ᱵᱟᱹᱭᱨᱤ ᱦᱚᱸ ᱟᱵᱚ ᱵᱟᱝ ᱠᱚ ᱯᱚᱥᱲᱟ ᱢᱟᱜᱟᱞ᱾